ᱟᱲᱟᱜ ᱵᱟᱝᱟ, ᱤᱧ ᱵᱟᱹᱧ ᱟᱲᱟᱜ ᱢᱮᱭᱟ᱾ ᱟᱲᱟᱜ ᱤᱧ ᱢᱮ᱾ ᱵᱟᱹᱧ ᱟᱲᱟᱜ ᱢᱮᱧ ᱞᱟᱹᱭᱟᱢ ᱠᱟᱱᱟ ᱥᱮ᱾ ᱟᱲᱟᱜ ᱤᱧ ᱢᱮ᱾ ᱵᱟᱝᱟ, ᱛᱮᱦᱮᱧ ᱤᱫᱤ ᱛᱮᱜᱮ ᱦᱩᱭᱟᱢᱟ᱾ ᱟᱲᱟᱜ ᱤᱧ ᱢᱮ ᱢᱮᱛᱟᱢ᱾ ᱵᱟᱹᱧ ᱟᱲᱟᱜ ᱢᱮᱭᱟ᱾ ᱟᱲᱟᱜ ᱤᱧ ᱢᱮᱧ ᱢᱮᱛᱟᱢ ᱠᱟᱱᱟ ᱥᱮ᱾ ᱛᱤᱱᱟᱹᱜ ᱫᱷᱟᱣ ᱤᱧ ᱢᱮᱛᱟᱢᱟ? ᱟᱲᱟᱜ ᱤᱧ ᱢᱮ, ᱟᱲᱟᱜ ᱤᱧ ᱢᱮ, ᱟᱲᱟᱜ ᱜᱮ ᱵᱟᱢ ᱟᱲᱟᱜ ᱤᱧ ᱠᱟᱱᱟ᱾ ᱪᱮᱫᱟᱜ ᱤᱧ ᱟᱲᱟᱜ ᱢᱮᱭᱟ ᱞᱟᱹᱭ ᱢᱮ? ᱪᱮᱫᱟᱜ ᱮᱢ ᱟᱲᱟᱜ ᱤᱧᱟ? ᱤᱧ ᱢᱟ ᱯᱷᱟᱭᱱᱟᱞ ᱤᱧ ᱞᱟᱹᱭᱟᱫ ᱢᱮᱭᱟ, ᱦᱮᱸ? ᱤᱧ ᱟᱢ ᱪᱮᱛᱟᱱ ᱨᱮ ᱠᱩᱥᱤ ᱵᱟᱹᱱᱩᱜ ᱤᱧᱟ, ᱤᱧ ᱫᱚ ᱵᱟᱹᱧ ᱤᱫᱤ ᱫᱟᱲᱮᱭᱟᱢᱟ, ᱯᱷᱟᱭᱱᱟᱞ ᱠᱟᱛᱷᱟ ᱱᱚᱣᱟ᱾ ᱵᱟᱝ, ᱟᱢ ᱤᱫᱤ ᱛᱮᱜᱮ ᱦᱩᱭᱟᱢᱟ᱾ ᱤᱫᱤ ᱛᱮᱜᱮ ᱦᱩᱭᱟᱹᱧᱟ᱾ ᱤᱧ ᱵᱟᱝ ᱤᱧ ᱞᱟᱹᱭᱟᱫ ᱢᱮᱭᱟ, ᱢᱤᱫ ᱦᱚᱲ ᱡᱚᱵᱚᱨᱫᱚᱥᱛ ᱪᱮᱫ ᱮᱢ ᱤᱫᱤ ᱦᱚᱪᱚᱭ ᱠᱟᱱᱟ? ᱡᱚᱵᱚᱨᱫᱚᱥᱛ ᱪᱮᱫ? ᱩᱱᱫᱤᱱ ᱫᱚ ᱜᱚᱴᱟᱢ ᱟᱥᱮᱱ ᱠᱤᱫᱤᱧᱟ, ᱜᱚᱴᱟ ᱞᱟᱝ ᱫᱟᱬᱟ ᱠᱮᱜᱼᱟ, ᱵᱷᱩᱵᱚᱱᱮᱥᱚᱨ, ᱠᱚᱴᱚᱠ ᱵᱟᱡᱟᱨ, ᱜᱚᱴᱟ ᱞᱟᱝ ᱟᱥᱮᱱ ᱠᱤᱫᱤᱧᱟ᱾ ᱱᱤᱛᱚᱜ ᱠᱷᱟᱱ ᱫᱚᱢ ᱞᱟᱹᱭᱟ ᱵᱟᱝᱟ᱾ ᱩᱱ ᱫᱤᱱᱟᱜ ᱠᱟᱛᱷᱟ ᱟᱞᱟᱫᱟ, ᱱᱤᱛᱟᱜ ᱠᱟᱛᱷᱟ ᱟᱞᱟᱫᱟ, ᱵᱩᱡᱷᱟᱹᱣᱮᱜᱼᱟᱢ? ᱩᱱ ᱡᱚᱠᱷᱟᱜ ᱫᱚ ᱪᱮᱫ ᱞᱟᱝ ᱪᱤᱠᱟᱹᱭᱮᱫ ᱛᱟᱦᱮᱸᱫ? ᱩᱱ ᱡᱚᱠᱷᱟᱜ ᱫᱚ ᱱᱟᱣᱟ ᱱᱟᱣᱟ ᱞᱟᱝ ᱠᱚᱞᱮᱡᱮᱫ ᱛᱟᱦᱮᱸᱫ, ᱟᱨ ᱠᱚᱞᱮᱡᱽ ᱚᱠᱛᱚ ᱨᱮᱫᱚ ᱡᱚᱛᱚ ᱦᱚᱲ ᱜᱮ ᱠᱟᱹᱴᱤᱡ ᱠᱚ ᱨᱚᱯᱚᱲ ᱵᱟᱲᱟᱜᱼᱟ, ᱠᱟᱹᱴᱤᱡ ᱠᱚ ᱫᱩᱞᱟᱹᱲ ᱧᱚᱜᱟ, ᱥᱟᱶᱛᱮ ᱜᱚᱴᱟ ᱜᱮ ᱯᱷᱤᱞᱢ ᱧᱮᱞ, ᱢᱟᱨᱠᱮᱴ ᱫᱟᱬᱟᱱ ᱜᱚᱴᱟ ᱠᱚ ᱥᱮᱱᱚᱜᱼᱟ᱾ ᱢᱮᱱᱠᱷᱟᱱ ᱱᱤᱛᱚᱜ ᱫᱚ ᱚᱱᱟ ᱠᱚ ᱪᱟᱵᱟ ᱟᱠᱟᱱᱟ, ᱚᱱᱟ ᱠᱷᱟᱹᱛᱤᱨ ᱤᱧ ᱫᱚ ᱟᱢ ᱪᱮᱛᱟᱱ ᱨᱮ ᱤᱱᱴᱟᱨᱮᱥᱴ ᱵᱟᱹᱱᱩᱜ ᱤᱧᱟ, ᱤᱧ ᱫᱩᱧ ᱥᱮᱱᱚᱜ ᱠᱟᱱᱟ᱾ ᱦᱳᱭ, ᱱᱤᱛᱚᱜ ᱫᱚᱢ ᱫᱩᱞᱟᱹᱲ ᱯᱚᱴᱟᱣᱮᱱᱟ ᱛᱚ, ᱱᱤᱛᱚᱜ ᱫᱚᱢ ᱵᱟᱹᱜᱤᱭᱟᱹᱧ ᱠᱟᱱᱟ᱾ ᱱᱤᱛᱚᱜ ᱜᱚᱴᱟ ᱫᱤᱥᱚᱢ ᱨᱮ ᱦᱚᱲ ᱠᱚ ᱵᱟᱰᱟᱭ ᱧᱟᱢ ᱠᱮᱫ ᱞᱟᱝᱟ ᱛᱚ, ᱟᱨ ᱱᱤᱛᱚᱜ ᱫᱚᱢ ᱵᱟᱹᱜᱤᱭᱟᱹᱧ ᱠᱟᱱᱟ ᱵᱟ? ᱜᱚᱴᱟ ᱫᱤᱥᱚᱢ ᱨᱮᱱ ᱦᱚᱲ ᱫᱚᱠᱚ ᱵᱟᱰᱟᱭ ᱜᱮᱭᱟ, ᱵᱟᱰᱟᱭ ᱜᱮ ᱠᱮᱫ ᱠᱷᱟᱱ ᱠᱚ ᱪᱮᱫ ᱪᱤᱠᱟᱹᱭᱮᱱᱟ? ᱤᱧᱟᱹᱜ ᱫᱚ ᱪᱮᱫ ᱤᱧ ᱚᱯᱚᱢᱟᱱ ᱪᱟᱵᱟᱭᱮᱱᱟ, ᱢᱮᱫᱦᱟ ᱵᱟᱹᱧ ᱫᱮᱠᱷᱟᱣ ᱫᱟᱲᱮᱭᱟᱜ ᱠᱟᱱᱟ ᱚᱠᱚᱭ ᱴᱷᱮᱱ ᱦᱚᱸ ᱟᱢ ᱠᱷᱟᱹᱛᱤᱨ᱾ ᱵᱟᱢ ᱫᱮᱠᱷᱟᱣ ᱫᱟᱲᱮᱭᱟᱜ ᱠᱟᱱᱟ? ᱵᱟᱝᱟ, ᱤᱧ ᱫᱚ ᱤᱫᱤ ᱛᱮᱜᱮ ᱦᱩᱭᱟᱢᱟ᱾ ᱡᱟᱶᱟᱭᱚᱜ ᱢᱮ ᱡᱟᱦᱟᱸᱭ ᱴᱷᱮᱡ ᱜᱮ᱾ ᱚᱠᱚᱭ ᱴᱷᱮᱱᱤᱧ ᱡᱟᱶᱟᱭᱚᱜᱼᱟ? ᱤᱧ ᱫᱚ ᱵᱟᱝ, ᱟᱢ ᱜᱮ ᱤᱫᱤᱧ ᱢᱮ᱾ ᱪᱚᱞᱚ, ᱟᱯᱮ ᱚᱲᱟᱜ ᱤᱫᱤᱧ ᱢᱮ᱾ ᱤᱧ ᱵᱟᱹᱧ ᱤᱫᱤ ᱢᱮᱭᱟ, ᱤᱧ ᱟᱞᱚᱢ ᱵᱟᱫᱽᱫᱷᱚᱧᱟ, ᱤᱧ ᱵᱟᱹᱧ ᱤᱫᱤ ᱢᱮ ᱜᱮᱭᱟ, ᱯᱷᱟᱭᱱᱟᱞ ᱠᱟᱛᱷᱟ᱾ ᱵᱟᱢ ᱤᱫᱤᱧᱟ ᱛᱚ? ᱵᱟᱹᱧ ᱤᱫᱤ ᱢᱮᱭᱟ᱾ ᱵᱟᱝᱟ, ᱤᱫᱤ ᱛᱮᱜᱮ ᱦᱩᱭᱟᱢᱟ᱾ ᱤᱧ ᱵᱟᱹᱧ ᱤᱫᱤ ᱢᱮᱭᱟ, ᱤᱧ ᱞᱟᱹᱭᱟᱫ ᱢᱮᱭᱟ ᱥᱮ᱾ ᱟᱨ ᱚᱱᱮ ᱡᱮ ᱛᱟᱞᱟᱨᱮ ᱵᱟᱨ ᱫᱷᱟᱣ ᱮᱢ ᱨᱤᱪᱟᱨᱡᱽ ᱟᱹᱫᱤᱧ ᱛᱟᱦᱮᱸᱫ, ᱤᱧᱤᱧ ᱨᱤᱪᱟᱨᱡᱽ ᱨᱩᱣᱟᱹᱲ ᱟᱢᱟ, ᱦᱩᱭᱱᱟ, ᱟᱢᱟᱜ ᱢᱳᱵᱟᱭᱤᱞ ᱨᱮ᱾ ᱵᱟᱨ ᱫᱷᱟᱣ ᱫᱚ ᱵᱟᱝᱟ, ᱟᱹᱰᱤ ᱫᱷᱟᱣ ᱯᱩᱭᱥᱟᱹᱧ ᱮᱢ ᱠᱟᱜ ᱢᱮ, ᱦᱮᱞᱟ᱾ ᱟᱹᱰᱤ ᱫᱷᱟᱣ ᱯᱩᱭᱥᱟᱹᱢ ᱮᱢ ᱠᱟᱜ ᱢᱮ᱾ ᱟᱫᱚ? ᱟᱨ ᱪᱮᱫ ᱡᱚᱠᱷᱟ ᱯᱩᱭᱥᱟᱹᱢ ᱮᱢᱟᱫᱤᱧ ᱛᱮ? ᱵᱟᱝᱟ, ᱢᱤᱫ ᱫᱮᱠᱷᱟᱢ ᱞᱟᱹᱭ ᱠᱮᱜᱼᱟ, ᱠᱚᱞᱮᱡᱽ ᱨᱮ ᱢᱤᱫᱴᱤᱡ ᱯᱷᱚᱨᱢ ᱮᱯᱞᱟᱭ ᱞᱮᱱᱟ, ᱮᱢᱟᱜ ᱠᱟᱱ ᱛᱟᱦᱮᱸᱫ᱾ ᱟᱪᱪᱷᱟ, ᱩᱱ ᱡᱚᱠᱷᱟ ᱦᱳᱭ, 2000 ᱮᱢ ᱮᱢᱟᱫᱤᱧ ᱛᱟᱦᱮᱸᱫ᱾ ᱦᱳᱭ, ᱦᱮᱸ᱾ ᱟᱢ ᱦᱚᱸ ᱚᱱᱠᱟ ᱜᱮ ᱛᱤᱱᱟᱹᱜ ᱯᱩᱭᱥᱟᱹᱧ ᱮᱢ ᱠᱟᱜ ᱢᱮᱭᱟ? ᱟᱨ ᱢᱤᱫ ᱫᱷᱟᱣ ᱨᱤᱪᱟᱨᱡᱽ, ᱵᱟᱨ ᱫᱷᱟᱣ ᱤᱧ ᱩᱭᱦᱟᱹᱨᱮᱜᱼᱟ, ᱚᱱᱟ ᱢᱤᱫ ᱫᱷᱟᱣ᱾ ᱟᱨ ᱪᱮᱫ, ᱡᱩᱛᱟᱹ ᱠᱤᱨᱤᱧ ᱢᱤᱫ ᱫᱷᱟᱣ ᱮᱢ ᱮᱢᱟᱫᱤᱧ ᱛᱟᱦᱮᱸᱫ᱾ ᱛᱚᱵᱮ ᱡᱷᱚᱛᱚᱣᱟᱜ ᱜᱮ ᱤᱧᱤᱧ ᱵᱩᱡᱷᱟᱹᱣᱮᱫ ᱛᱟᱢᱟ᱾ ᱡᱷᱚᱛᱚ ᱫᱚ ᱟᱨ ᱱᱤᱛᱚᱜ ᱠᱷᱟᱱ ᱫᱚᱢ ᱞᱟᱹᱭᱟ ᱟᱨ ᱵᱟᱝ ᱚᱱᱮ ᱡᱮᱧ ᱟᱥᱮᱱ ᱠᱮᱫ ᱢᱮ ᱫᱚ, ᱟᱥᱮᱱ ᱠᱮᱫ ᱢᱮ ᱫᱚᱧ ᱢᱚᱴᱚᱨ ᱥᱟᱭᱠᱮᱞ ᱨᱮ ᱟᱥᱮᱱ ᱦᱚᱸ ᱫᱩᱲᱩᱵ ᱤᱧᱟᱹᱜ ᱠᱟᱛᱮ᱾ ᱯᱩᱭᱥᱟᱹ ᱛᱮᱜᱮ ᱥᱩᱱᱩᱢ ᱞᱟᱝ ᱫᱩᱞ ᱠᱟᱜᱼᱟ᱾ ᱥᱩᱱᱩᱢ ᱮᱢ ᱫᱩᱞ ᱠᱟᱜᱼᱟ, ᱚᱱᱟ ᱰᱨᱟᱭᱵᱷᱤᱝ ᱪᱟᱨᱡᱽ ᱫᱚ ᱚᱠᱚᱭ ᱮᱢᱚᱜᱼᱟ? ᱰᱨᱟᱭᱵᱷᱤᱝ ᱪᱟᱨᱡᱽ, ᱦᱮᱸ? ᱤᱧ ᱡᱩᱫᱤᱧ ᱦᱤᱥᱟᱹᱵᱟ, ᱡᱩᱫᱤ ᱢᱤᱢᱤᱫ ᱫᱷᱟᱣ ᱪᱟᱞᱟᱣ ᱨᱮ 1000 ᱴᱟᱠᱟ ᱠᱟᱛᱮᱧ ᱦᱟᱛᱟᱣᱟ, ᱛᱚᱵᱮ ᱫᱚ ᱟᱢ ᱟᱨᱦᱚᱸ ᱟᱢ ᱜᱮᱢ ᱫᱷᱟᱹᱨᱛᱤᱜᱼᱟ ᱤᱧ ᱪᱮᱛᱟᱱ ᱨᱮ, ᱵᱩᱡᱷᱟᱹᱣ ᱠᱮᱫᱟᱢ? ᱱᱚᱣᱟ ᱠᱚᱫᱚ ᱵᱟᱭ ᱦᱩᱭ ᱫᱟᱲᱮᱭᱟᱜᱼᱟ᱾ ᱟᱢ ᱚᱱᱟ ᱠᱟᱛᱷᱟ ᱟᱞᱚᱢ ᱞᱟᱹᱭᱟ, ᱤᱧ ᱵᱟᱝ ᱢᱟᱱᱮ ᱵᱟᱝ, ᱱᱤᱛᱚᱜ ᱤᱧ ᱪᱟᱞᱟᱜ ᱠᱟᱱᱟ, ᱯᱷᱟᱭᱱᱟᱞ᱾ ᱵᱟᱝ, ᱟᱸᱡᱚᱢ ᱢᱮ, ᱤᱫᱤ ᱛᱚᱨᱟᱧ ᱢᱮᱜᱮ᱾ ᱵᱟᱹᱧ ᱤᱫᱤ ᱢᱮᱭᱟ, ᱵᱟᱹᱧ ᱤᱫᱤ ᱢᱮᱭᱟ᱾ ᱵᱟᱝ ᱢᱟᱱᱮ ᱵᱟᱝ, ᱤᱧ ᱫᱚ ᱵᱟᱹᱧ ᱤᱫᱤ ᱢᱮᱭᱟ᱾ ᱤᱧᱟᱹᱜ ᱠᱟᱛᱷᱟ ᱟᱸᱡᱚᱢ ᱢᱮ, ᱤᱧ ᱫᱚ ᱚᱱᱛᱚᱨ ᱡᱤᱣᱤ ᱵᱷᱤᱛᱤᱨ ᱠᱷᱚᱱᱤᱧ ᱫᱩᱞᱟᱹᱲ ᱟᱠᱟᱫ ᱢᱮᱭᱟ, ᱤᱧ ᱫᱚ ᱵᱟᱹᱧ ᱵᱟᱹᱜᱤ ᱫᱟᱲᱮᱭᱟᱢᱟ᱾ ᱟᱸᱡᱚᱢ ᱢᱮ ᱤᱧᱟᱹᱜ ᱠᱟᱛᱷᱟ, ᱤᱫᱤᱧ ᱢᱮ ᱤᱧ ᱫᱚ᱾ ᱟᱞᱚᱢ ᱵᱟᱹᱜᱤ ᱦᱚᱴᱚ ᱟᱹᱧᱟ᱾ ᱮᱱᱦᱚᱸ ᱟᱛᱳ ᱚᱲᱟᱜ ᱫᱚᱧ ᱨᱩᱣᱟᱹᱲᱟ᱾ ᱟᱨ ᱟᱹᱰᱤ ᱜᱟᱱ ᱚᱲᱟᱜ ᱨᱤᱧ ᱪᱟᱞᱟᱣ ᱞᱮᱱᱠᱷᱟᱱ ᱟᱹᱰᱤ ᱜᱟᱱ ᱠᱟᱛᱷᱟᱧ ᱟᱸᱡᱚᱢᱟ᱾ ᱟᱢ ᱠᱚᱲᱟ, ᱤᱧᱮᱢ ᱵᱟᱹᱜᱤᱭᱟᱫᱤᱧᱟ ᱛᱚ, ᱤᱧᱟᱜ ᱫᱩᱞᱟᱹᱲ ᱤᱨᱪᱤ ᱜᱤᱰᱤ ᱠᱮᱜᱼᱟ ᱛᱚ, ᱴᱷᱤᱠ ᱜᱮᱭᱟ᱾ ᱧᱮᱞᱮᱫ ᱢᱤᱭᱟᱹᱧ ᱟᱢ ᱠᱚᱲᱟ, ᱛᱤᱱᱟᱹᱜ ᱥᱩᱠ ᱨᱮᱢ ᱛᱟᱦᱮᱱᱟ, ᱦᱮᱸ? ᱤᱧ ᱦᱚᱭᱨᱟᱱ ᱠᱟᱛᱮ ᱟᱹᱰᱤ ᱥᱩᱠᱮᱢ ᱵᱩᱡᱷᱟᱹᱣᱮᱜᱼᱟ ᱵᱟ? ᱟᱢ ᱡᱟᱦᱟᱸ ᱞᱮᱠᱟᱢ ᱦᱚᱭᱨᱟᱱ ᱠᱟᱹᱫᱤᱧᱟ ᱥᱮ, ᱟᱢ ᱵᱚᱠᱚᱛ ᱠᱚᱲᱟ ᱴᱷᱮᱱ ᱡᱟᱶᱟᱭ ᱠᱟᱛᱮ ᱚᱱᱠᱟ ᱜᱤᱧ ᱦᱚᱭᱨᱟᱱ ᱦᱟᱞᱟ ᱢᱮᱭᱟ᱾ ᱟᱨ ᱱᱚᱣᱟ ᱠᱟᱛᱷᱟ ᱫᱚ ᱛᱮᱦᱮᱧ ᱟᱧᱪᱟᱨ ᱨᱤᱧ ᱜᱷᱮᱴ ᱫᱚᱦᱚ ᱠᱮᱜᱼᱟ᱾ ᱢᱮᱱᱟ ᱫᱤ᱾ ᱦᱮᱸ? ᱟᱢ ᱢᱟ ᱩᱱᱤ ᱢᱟᱨᱟᱝ ᱥᱟᱞᱟᱜ ᱨᱚᱯᱚᱲ ᱠᱟᱱ ᱛᱟᱦᱮᱸᱫ ᱥᱮ? ᱦᱳᱭ᱾ ᱟᱫᱚ ᱱᱮᱛᱟᱨ ᱫᱚ ᱪᱮᱫᱟᱜ ᱦᱩᱰᱤᱧ ᱥᱟᱞᱟᱜ ᱫᱚ ᱨᱚᱯᱚᱲ ᱠᱟᱱᱟ? ᱮᱱᱟ, ᱚᱱᱟ ᱠᱟᱛᱷᱟ ᱫᱚ ᱟᱹᱰᱤ ᱢᱟᱨᱟᱝᱟ ᱵᱟᱲᱟᱭᱟᱢ᱾ ᱚᱱᱟ ᱫᱚ ᱵᱟᱝ ᱞᱟᱹᱭ ᱜᱮ ᱴᱷᱤᱠᱟ᱾ ᱟᱫᱚ ᱡᱩᱫᱤ ᱡᱟᱦᱟᱸ ᱞᱮᱠᱟᱭ ᱵᱟᱰᱟᱭ ᱮᱢᱟᱱ ᱢᱮᱭᱟ? ᱚᱠᱚᱭ ᱦᱩᱰᱤᱧᱤᱡ? ᱦᱳᱭ᱾ ᱮᱱᱟ, ᱟᱞᱚᱢ ᱪᱤᱱᱛᱟᱹᱜᱼᱟ᱾ ᱩᱱᱤ ᱫᱚ ᱥᱮ ᱵᱟᱦᱨᱮ ᱫᱤᱥᱚᱢ ᱨᱮ ᱟᱹᱰᱤ ᱫᱤᱱᱮ ᱛᱟᱦᱮᱸ ᱠᱟᱱᱟ᱾ ᱩᱱᱤ ᱫᱚ ᱟᱹᱞᱤᱧᱟᱜ ᱠᱟᱛᱷᱟ ᱠᱚᱫᱚ ᱱᱟᱥᱮᱱᱟᱜ ᱦᱚᱸ ᱵᱟᱭ ᱵᱟᱰᱟᱭᱟ᱾ ᱵᱟᱭ ᱵᱟᱰᱟᱭᱟ? ᱟᱫᱚ ᱯᱟᱪᱮ ᱵᱟᱰᱟᱭ ᱠᱟᱜ ᱢᱟ, ᱡᱩᱫᱤ ᱱᱟᱜ ᱵᱟᱰᱟᱭ ᱠᱟᱜ ᱠᱷᱟᱱ ᱫᱚ᱾ ᱮᱱᱟ ᱵᱟᱭ ᱵᱟᱰᱟᱭ ᱫᱟᱲᱮᱭᱟᱜᱼᱟ᱾ ᱟᱨ ᱩᱱᱤ ᱥᱮ ᱛᱮᱦᱮᱧ ᱧᱮᱯᱮᱞᱚᱜ ᱤᱧ ᱦᱚᱦᱚ ᱠᱟᱫᱮᱭᱟ ᱦᱩᱰᱤᱧ᱾ ᱧᱮᱯᱮᱞᱚᱜ? ᱦᱤᱡᱩᱜ ᱟᱭ ᱱᱟᱦᱟᱜ᱾ ᱦᱤᱡᱩᱜ ᱟᱭ ᱦᱟᱸᱜ᱾ ᱮᱱᱟᱢ ᱵᱟᱰᱟᱭᱟ? ᱱᱮᱛᱟᱨ ᱠᱚᱲᱟ ᱫᱚ ᱥᱮ ᱱᱚᱝᱠᱟᱱ ᱫᱩᱞᱟᱹᱲ ᱜᱮᱠᱚ ᱠᱩᱥᱤᱭᱟᱜ ᱠᱟᱱᱟ᱾ ᱟᱡ ᱦᱚᱸ ᱵᱟᱨᱭᱟ ᱯᱮᱭᱟ ᱥᱟᱞᱟᱜ ᱨᱚᱯᱚᱲ ᱠᱟᱱ ᱛᱟᱦᱮᱸᱫ, ᱚᱱᱟᱧ ᱵᱟᱰᱟᱭ ᱠᱟᱫᱮ ᱜᱮᱭᱟ᱾ ᱟᱨ ᱡᱩᱫᱤ ᱡᱟᱦᱟᱸ ᱛᱤᱥᱮ ᱢᱮᱛᱟᱹᱧᱟ, "ᱟᱢ ᱦᱚᱸᱛᱚ ᱵᱟᱨᱭᱟ ᱯᱮᱭᱟ ᱠᱩᱲᱤ ᱥᱟᱞᱟᱜ ᱚᱱᱠᱟ ᱢᱟᱢ ᱨᱚᱯᱚᱲ ᱵᱟᱲᱟᱜ ᱠᱟᱱ ᱜᱮᱭᱟ", ᱚᱱᱟ ᱠᱟᱛᱷᱟ ᱞᱟᱹᱭ ᱠᱟᱛᱮᱧ ᱵᱟᱜᱟᱣ ᱜᱚᱫ ᱠᱟᱭᱟ᱾ ᱦᱮᱸ ᱱᱟ? ᱟᱢ ᱫᱚᱢ ᱵᱟᱰᱟᱭ ᱠᱟᱫᱮ ᱩᱱᱤ ᱚᱠᱟᱨᱮᱱ ᱠᱩᱲᱤ ᱠᱚ ᱥᱟᱞᱟᱜ ᱨᱚᱯᱚᱲ ᱠᱟᱱ ᱛᱟᱦᱮᱸᱫ? ᱮᱱᱟᱧ ᱵᱟᱰᱟᱭ ᱠᱟᱫᱮ ᱜᱮᱭᱟ, ᱩᱱᱤ ᱫᱚ ᱟᱹᱰᱤ ᱜᱟᱱ ᱠᱩᱲᱤ ᱥᱟᱞᱟᱜ ᱥᱟᱹᱜᱟᱹᱭ ᱠᱚ ᱢᱮᱱᱟᱜ ᱛᱟᱭᱟ᱾ ᱛᱤᱨᱮ ᱦᱤᱡᱩᱜ ᱟᱭ ᱛᱟᱨ? ᱮᱱᱟ, ᱫᱩ ᱚᱱᱛᱮ ᱨᱮ ᱛᱟᱦᱮᱸ ᱛᱚ, ᱩᱱᱤ ᱫᱩ ᱦᱤᱡᱩᱜ ᱠᱟᱱᱟᱭ᱾ ᱦᱤᱡᱩᱜ ᱠᱟᱱᱟ? ᱦᱳᱭ᱾ ᱫᱩ ᱦᱚᱦᱚ ᱟᱢᱟᱹᱧ ᱦᱟᱸᱜ ᱩᱱᱤ ᱪᱟᱞᱟᱣ ᱞᱮᱱᱠᱷᱟᱱ, ᱦᱳᱭ, ᱨᱚᱯᱚᱲ ᱵᱟᱲᱟ ᱞᱮᱱ ᱜᱮ᱾ ᱴᱷᱤᱠ ᱜᱮᱭᱟ᱾ ᱫᱩ ᱚᱱᱛᱮ ᱨᱮ ᱫᱩ ᱦᱟᱛᱟᱲᱚᱜ ᱢᱮ᱾ ᱩᱠᱩ ᱦᱟᱛᱟᱲᱚᱜ ᱢᱮ, ᱦᱳᱭ᱾ ᱦᱳᱭ, ᱦᱳᱭ᱾ ᱟᱞᱚ ᱧᱮᱞ ᱧᱟᱢ ᱢᱮ ᱢᱟ᱾ ᱵᱟᱝᱟ᱾ ᱮᱭ, ᱫᱩᱲᱩᱵ ᱟᱠᱟᱱᱟᱢ ᱵᱟ? ᱦᱳᱭ, ᱟᱢ ᱜᱤᱧ ᱛᱟᱺᱜᱤ ᱟᱠᱟᱫ ᱢᱮᱭᱟ᱾ ᱟᱪᱪᱷᱟ, ᱛᱟᱺᱜᱤ ᱠᱤᱧᱟ, ᱛᱤᱨᱮᱵᱤᱱ ᱦᱮᱡ ᱟᱠᱟᱱᱟ? ᱮᱱᱟᱝ ᱨᱮᱞᱤᱧ ᱦᱮᱡ ᱟᱠᱟᱱᱟ᱾ ᱟᱨ ᱩᱱᱤ ᱛᱟᱦᱮᱸ ᱫᱚ ᱪᱮᱫᱟᱜ ᱮᱢ ᱵᱷᱮᱡᱟ ᱜᱚᱫ ᱠᱮᱫᱮᱭᱟ? ᱟᱨᱮ, ᱩᱱᱤ ᱠᱚᱫᱚ ᱟᱞᱟᱝᱟᱜ ᱠᱟᱛᱷᱟ ᱫᱚ ᱟᱸᱡᱚᱢ ᱵᱮᱥ ᱵᱟᱝᱟ ᱵᱩᱡᱷᱟᱹᱣ᱾ ᱵᱟ, ᱟᱞᱟᱝᱟᱜ ᱨᱚᱲ ᱟᱸᱡᱚᱢ ᱛᱮᱜᱮ ᱪᱮᱫᱟᱜ ᱥᱮ? ᱠᱚᱢ ᱟᱫᱚ᱾ ᱦᱮᱸ ᱡᱷᱤᱞᱤ᱾ ᱟᱫᱚ ᱩᱱᱤ ᱛᱟᱦᱮᱸ ᱞᱮᱱᱠᱷᱟᱱ ᱪᱮᱫ ᱦᱟᱸᱜ ᱪᱤᱠᱟᱹ ᱜᱚᱫ ᱠᱚᱜ ᱛᱮ? ᱟᱨᱮ ᱵᱟᱵᱟ, ᱩᱱᱤ ᱡᱟᱦᱟᱸ ᱠᱚᱞᱟᱝ ᱨᱚᱯᱚᱲ ᱠᱟᱱᱟ ᱥᱮ, ᱩᱱᱤ ᱯᱷᱳᱱ ᱛᱮ ᱡᱷᱚᱛᱚᱭ ᱟᱸᱡᱚᱢ ᱪᱟᱵᱟ ᱟᱠᱟᱜᱼᱟ᱾ ᱟᱨ ᱚᱱᱟ ᱠᱚᱫᱚ ᱪᱮᱫ ᱞᱟᱝ ᱨᱚᱯᱚᱲᱟ ᱞᱟᱹᱭ ᱢᱮᱥᱮ? ᱫᱩᱞᱟᱹᱲ ᱠᱟᱛᱷᱟ ᱞᱟᱝ ᱨᱚᱯᱚᱲᱟ ᱥᱮ, ᱚᱱᱟᱛᱤᱧ ᱪᱟᱞᱟᱣ ᱦᱚᱪᱚ ᱠᱮᱫᱮᱭᱟ᱾ ᱟᱪᱪᱷᱟ, ᱚᱱᱠᱟᱱ ᱠᱟᱛᱷᱟ? ᱟᱨ ᱟᱢ ᱞᱟᱹᱭ ᱢᱮᱥᱮ, ᱛᱤᱱᱟᱹᱜ ᱡᱳᱨᱮᱢ ᱠᱩᱥᱤᱭᱟᱹᱧᱟ? ᱟᱨ ᱠᱩᱥᱤᱭᱟᱢ ᱠᱷᱟᱹᱛᱤᱨ ᱜᱮᱛᱚᱧ ᱦᱮᱡ ᱟᱠᱟᱱᱟ᱾ ᱦᱳᱭ, ᱟᱨ ᱤᱧ ᱫᱚ ᱥᱮ ᱟᱹᱰᱤ ᱫᱚᱢᱮᱧ ᱠᱩᱥᱤᱭᱟᱢᱟ᱾ ᱥᱟᱹᱨᱤ? ᱦᱳᱭ, ᱟᱢ ᱵᱮᱜᱚᱨ ᱵᱟᱹᱧ ᱛᱟᱦᱮᱸ ᱫᱟᱲᱮᱭᱟᱜᱼᱟ᱾ ᱦᱮᱸ᱾ ᱟᱫᱚ ᱟᱯᱮ ᱚᱲᱟᱜ ᱛᱮ ᱤᱫᱤ ᱥᱟᱹᱨᱤᱧ ᱢᱮᱥᱮ᱾ ᱚᱲᱟᱜ ᱤᱧ ᱤᱫᱤ ᱢᱮᱭᱟ? ᱦᱳᱭ᱾ ᱟᱫᱚ ᱚᱲᱟᱜ ᱦᱚᱲ ᱥᱟᱞᱟᱜ ᱦᱚᱸ ᱵᱟᱹᱧ ᱨᱚᱯᱚᱲ ᱠᱟᱱᱟ, ᱤᱧ ᱫᱟᱫᱟ ᱢᱤᱫᱴᱟᱝ ᱢᱮᱱᱟᱭᱟ᱾ ᱟᱪᱪᱷᱟ, ᱟᱢ ᱞᱟᱹᱭ ᱢᱮᱥᱮ, ᱟᱢ ᱫᱟᱫᱟ ᱞᱟᱹᱜᱤᱫ ᱮᱢ ᱤᱫᱤᱧ ᱠᱟᱱᱟ ᱥᱮ ᱟᱢ ᱞᱟᱹᱜᱤᱫ? ᱭᱟ, ᱤᱧ ᱞᱟᱹᱜᱤᱫ ᱜᱤᱧ ᱤᱫᱤ ᱢᱮᱭᱟ, ᱤᱧ ᱫᱟᱫᱟ ᱞᱟᱹᱜᱤᱫ ᱫᱚ ᱪᱮᱫᱟᱜ ᱤᱧ ᱤᱫᱤ ᱢᱮᱭᱟ? ᱟᱫᱚ ᱪᱮᱫᱟᱜ ᱟᱢ ᱫᱟᱫᱟ ᱠᱟᱛᱷᱟ ᱫᱚᱢ ᱞᱟᱹᱭᱟᱹᱧ ᱠᱟᱱᱟ ᱵᱟᱨᱚᱢᱵᱟᱨ? ᱟᱫᱚ ᱤᱧ ᱫᱟᱫᱟ ᱦᱚᱸ ᱰᱟᱺᱜᱩᱣᱟᱹ ᱜᱮ ᱢᱮᱱᱟᱭᱟ, ᱩᱱᱤ ᱵᱟᱝ ᱵᱟᱯᱞᱟ ᱨᱮᱫᱚ ᱚᱠᱟ ᱞᱮᱠᱟᱧ ᱵᱟᱯᱞᱟᱜᱼᱟ? ᱚ ᱦᱚᱸ, ᱟᱢ ᱫᱚ ᱠᱷᱟᱹᱞᱤ ᱟᱢ ᱫᱟᱫᱟᱜ ᱠᱟᱛᱷᱟ ᱜᱮᱢ ᱪᱤᱱᱛᱟᱹᱭᱟ᱾ ᱟᱢ ᱤᱧᱮᱢ ᱠᱩᱥᱤᱭᱟᱹᱧ ᱠᱟᱱᱟ ᱥᱮ ᱵᱟᱝᱟ ᱞᱟᱹᱭ ᱢᱮᱥᱮ? ᱟᱢᱤᱧ ᱠᱩᱥᱤᱭᱟᱢ ᱠᱟᱱᱟ, ᱚᱱᱟ ᱠᱷᱟᱹᱛᱤᱨ ᱛᱮᱜᱮ ᱛᱚ ᱵᱟᱦᱨᱮ ᱫᱤᱥᱚᱢ ᱠᱷᱚᱱᱤᱧ ᱦᱮᱡ ᱟᱠᱟᱱᱟ᱾ ᱦᱳᱭ, ᱟᱢ ᱤᱫᱤ ᱩᱛᱟᱹᱨᱤᱧ ᱢᱮ, ᱤᱧ ᱫᱚ ᱟᱢ ᱵᱮᱜᱚᱨ ᱵᱟᱹᱧ ᱵᱟᱧᱪᱟᱣ ᱫᱟᱲᱮᱭᱟᱜᱼᱟ᱾ ᱪᱟᱞᱟᱜ ᱜᱮᱭᱟᱢ? ᱩᱱᱟᱹᱜ ᱫᱤᱱ ᱯᱷᱳᱱ ᱛᱮᱞᱟᱝ ᱨᱚᱯᱚᱲᱮᱱᱟ, ᱟᱫᱚ ᱤᱫᱤ ᱥᱟᱹᱨᱤᱧ ᱢᱮᱜᱮ ᱤᱧ ᱫᱚ᱾ ᱛᱚᱵᱮ ᱤᱫᱤ ᱢᱤᱭᱟᱹᱧ? ᱦᱚᱸ, ᱪᱟᱞᱟᱜ ᱟᱞᱟᱝ᱾ ᱟᱫᱚ ᱦᱟᱹᱱᱤ ᱫᱚ ᱦᱮᱡ ᱟᱠᱟᱱ ᱫᱚ ᱦᱟᱹᱱᱤ? ᱩᱱᱤ ᱫᱚ ᱛᱟᱦᱮᱸ ᱦᱚᱪᱚᱣᱟᱭ ᱢᱮ, ᱚᱱᱠᱟ ᱛᱮᱜᱮ ᱚᱲᱟᱜ ᱮ ᱪᱟᱞᱟᱜᱼᱟ᱾ ᱚᱱᱠᱟ ᱛᱮᱜᱮ ᱪᱟᱞᱟᱜᱼᱟ᱾ ᱦᱚᱸ, ᱫᱩ ᱞᱟᱹᱭ ᱦᱚᱴᱚ ᱟᱭ ᱢᱮ ᱫᱩ᱾ ᱦᱚᱸ, ᱴᱷᱤᱠ ᱜᱮᱭᱟ ᱛᱚᱵᱮ᱾ ᱦᱚᱸ᱾ ᱴᱷᱤᱠ ᱜᱮᱭᱟ ᱛᱚᱵᱮ, ᱱᱚᱜᱼᱚ ᱱᱚᱣᱟ ᱦᱮᱡ ᱨᱮᱜᱮ ᱵᱟᱯᱞᱟ ᱟᱨ ᱵᱟᱦᱟ ᱥᱟᱶᱦᱟ ᱠᱚᱦᱚᱸ ᱞᱟᱝ ᱪᱟᱵᱟᱭᱟ᱾ ᱦᱳᱭ, ᱴᱷᱤᱠ ᱜᱮᱭᱟ᱾ ᱦᱚᱸ, ᱫᱩ ᱪᱟᱞᱟᱜ ᱢᱮ ᱟᱨ ᱞᱚᱜᱚᱱ ᱞᱟᱹᱭ ᱦᱚᱴᱚ ᱟᱭ ᱢᱮ᱾ ᱵᱟᱹᱵᱩ, ᱚᱠᱟᱛᱮᱢ ᱥᱮᱱ ᱞᱮᱱᱟ ᱟᱨ ᱱᱩᱭ ᱫᱚ ᱚᱠᱚᱭ ᱠᱟᱱᱟ? ᱫᱟᱫᱟ, ᱤᱧ ᱫᱚ ᱫᱟᱬᱟᱱᱤᱧ ᱥᱮᱱ ᱞᱮᱱᱟ ᱟᱨ ᱱᱩᱭ ᱫᱚ ᱵᱟᱹᱦᱩ ᱠᱟᱱᱟ᱾ ᱢᱟ ᱜᱚ, ᱱᱩᱭ ᱫᱚ ᱤᱧ ᱫᱟᱫᱟ, ᱜᱚᱰᱟᱭ ᱢᱮ᱾ ᱵᱟᱹᱵᱩ, ᱱᱚᱝᱠᱟᱱ ᱵᱟᱹᱦᱩ ᱠᱚᱫᱚ ᱪᱮᱫᱟᱜ ᱚᱲᱟᱜ ᱛᱮᱫᱚᱢ ᱟᱹᱜᱩ ᱠᱮᱫ ᱠᱚᱣᱟ? ᱵᱟᱝᱟ, ᱵᱟᱝᱟ, ᱱᱩᱭ ᱫᱚ ᱟᱵᱚ ᱚᱲᱟᱜ ᱨᱤᱱᱤᱡ ᱵᱟᱹᱦᱩ ᱫᱚ ᱛᱤᱥ ᱨᱮᱦᱚᱸ ᱵᱟᱭ ᱦᱩᱭ ᱫᱟᱲᱮᱭᱟᱜᱼᱟ᱾ ᱪᱮᱫᱟᱜ? ᱱᱩᱭ ᱫᱚ ᱪᱮᱫ ᱵᱟᱭ ᱪᱚᱨᱚᱠᱟ? ᱪᱚᱨᱚᱠ ᱠᱟᱛᱷᱟ ᱫᱚ ᱵᱟᱝᱟ ᱵᱟᱹᱵᱩ᱾ ᱟᱫᱚ? ᱟᱢ ᱫᱚ ᱧᱮᱞ ᱠᱟᱛᱮ ᱵᱮᱥ ᱚᱲᱟᱜ ᱨᱮ ᱟᱭᱳ ᱵᱟᱵᱟ ᱢᱮᱥᱟ ᱠᱟᱛᱮ ᱡᱷᱚᱛᱚ ᱦᱚᱲ ᱛᱮ ᱵᱟᱹᱦᱩ ᱵᱚᱱ ᱟᱹᱜᱩᱣᱟᱢᱟ᱾ ᱪᱮᱫᱟᱜ ᱮᱢ ᱞᱚᱜᱚᱱᱚᱜ ᱠᱟᱱᱟ? ᱱᱩᱭ ᱦᱚᱸ ᱵᱮᱥ ᱚᱲᱟᱜ ᱨᱤᱱᱤᱡ ᱠᱟᱱ ᱜᱮᱭᱟᱭ᱾ ᱚᱱᱠᱟ ᱟᱹᱜᱩ ᱠᱟᱛᱮ ᱵᱟᱯᱞᱟ ᱫᱚ ᱟᱵᱚ ᱠᱷᱟᱱᱫᱟᱱᱤ, ᱟᱵᱚ ᱚᱲᱟᱜ ᱨᱮᱫᱚ ᱚᱱᱠᱟ ᱫᱚ ᱯᱚᱨᱚᱢᱯᱚᱨᱟ ᱵᱟᱹᱱᱩᱜ ᱠᱟᱜᱼᱟ᱾ ᱪᱮᱫᱟᱜ ᱵᱟᱹᱱᱩᱜ ᱠᱟᱱᱟ? ᱟᱢ ᱫᱚ ᱛᱤᱥ ᱦᱚᱸ ᱚᱱᱟᱛᱮᱢ ᱵᱟᱯᱞᱟᱜᱼᱟ, ᱛᱤᱱᱟᱹᱜ ᱫᱤᱱ ᱪᱚ ᱰᱟᱺᱜᱩᱣᱟᱹ ᱛᱮᱢ ᱛᱟᱦᱮᱱᱟ, ᱚᱱᱟ ᱢᱟᱛᱚ ᱤᱧ ᱦᱚᱸ ᱵᱟᱹᱧ ᱵᱟᱯᱞᱟᱜᱼᱟ᱾ ᱤᱧ ᱫᱩᱧ ᱟᱹᱜᱩ ᱦᱩᱭ ᱠᱟᱫᱮᱭᱟ ᱟᱨ ᱱᱩᱭ ᱫᱚ ᱱᱚᱣᱟ ᱚᱲᱟᱜ ᱨᱤᱱᱤᱡ ᱵᱟᱹᱦᱩ ᱦᱩᱭ ᱠᱟᱱᱟᱭ᱾ ᱭᱟ ᱵᱟᱹᱵᱩ, ᱟᱢᱟᱜ ᱢᱚᱱ ᱠᱩᱥᱤ ᱛᱮ ᱵᱟᱹᱦᱩᱢ ᱟᱹᱜᱩᱣᱟᱱᱟ, ᱚᱱᱟ ᱫᱚ ᱴᱷᱤᱠ ᱜᱮᱭᱟ, ᱢᱮᱱᱠᱷᱟᱱ ᱟᱞᱮ ᱠᱚ ᱢᱮᱱᱟᱜ ᱞᱮᱭᱟ, ᱟᱭᱳ ᱵᱟᱵᱟ ᱢᱮᱱᱟᱜ ᱠᱤᱱᱟ, ᱤᱧ ᱦᱚᱸ ᱢᱤᱱᱟᱹᱧ ᱜᱮᱭᱟ, ᱟᱞᱮ ᱠᱚ ᱛᱚ ᱱᱟᱥᱮᱱᱟᱜ ᱠᱩᱞᱤ ᱞᱟᱹᱠᱛᱤ ᱛᱟᱦᱮᱸ ᱠᱟᱱᱟ ᱥᱮ ᱵᱟᱝ? ᱟᱸᱡᱚᱢ ᱢᱮ ᱫᱟᱫᱟ, ᱟᱢ ᱜᱮ ᱵᱟᱢ ᱠᱩᱥᱤᱜ ᱠᱟᱱᱟ, ᱦᱮᱞᱮ ᱟᱭᱳ ᱵᱟᱵᱟ ᱛᱟᱹᱠᱤᱱ ᱫᱚᱠᱤᱱ ᱠᱩᱥᱤᱜᱼᱟ, ᱪᱮᱫᱟᱜ ᱥᱮ ᱤᱱᱟᱹᱜ ᱫᱤᱱ ᱦᱩᱭᱱᱟ ᱟᱢ ᱫᱚ ᱵᱟᱢ ᱵᱟᱯᱞᱟᱜ ᱠᱟᱱᱟ᱾ ᱟᱭᱳ ᱤᱱᱟᱹᱜ ᱵᱩᱲᱦᱤ ᱪᱟᱵᱟᱭᱮᱱᱟ, ᱠᱟᱹᱢᱤ ᱵᱟᱭ ᱫᱟᱲᱮᱭᱟᱜ ᱠᱟᱱᱟ, ᱟᱨ ᱤᱧ ᱟᱹᱜᱩ ᱠᱟᱫᱟ, ᱡᱩᱫᱤ ᱵᱟᱯᱮ ᱛᱟᱦᱮᱸ ᱠᱟᱱᱟ, ᱟᱭᱳ ᱛᱟᱹᱠᱤᱱ ᱦᱚᱦᱚ ᱟᱹᱠᱤᱱ ᱢᱮ, ᱫᱚ ᱠᱩᱥᱤᱜ ᱠᱟᱱᱟ ᱥᱮ ᱠᱤᱱ ᱵᱟᱝᱟ, ᱧᱮᱞ ᱠᱤᱱᱟ ᱞᱟᱝ᱾ ᱟᱢ ᱡᱟᱦᱟᱸ ᱞᱮᱠᱟᱢ ᱢᱚᱱᱮᱭᱮᱫᱼᱟ ᱥᱮ, ᱵᱟᱯᱞᱟ ᱞᱟᱹᱭ ᱞᱮᱠᱷᱟᱱ ᱫᱚ ᱵᱟᱯᱞᱟ ᱫᱚ ᱵᱟᱭ ᱜᱟᱱᱚᱜᱼᱟ, ᱚᱱᱟ ᱵᱟᱠᱷᱨᱟ ᱧᱮᱞ ᱦᱩᱭᱩᱜᱼᱟ, ᱵᱮᱥ ᱚᱲᱟᱜ ᱧᱮᱞ ᱦᱩᱭᱩᱜᱼᱟ, ᱡᱷᱚᱛᱚ ᱨᱚᱠᱚᱢ ᱧᱮᱞ ᱠᱟᱛᱮ ᱠᱚ ᱟᱹᱜᱩ ᱠᱚᱣᱟ᱾ ᱟᱹᱣᱦᱟᱹ ᱱᱚᱝᱠᱟ ᱥᱟᱵ ᱟᱹᱜᱩ ᱟᱨ ᱟᱹᱜᱩ ᱫᱚ ᱵᱟᱭ ᱜᱟᱱᱚᱜᱼᱟ᱾ ᱚᱱᱠᱟ ᱠᱷᱟᱱ ᱫᱚ ᱵᱟᱲᱟᱭ ᱜᱮᱭᱟ᱾ ᱤᱧ ᱦᱚᱸ ᱢᱚᱬᱮ ᱛᱩᱨᱩᱭ ᱜᱚᱴᱟᱝ ᱤᱧ ᱟᱹᱜᱩ ᱠᱮᱠᱚᱣᱟ ᱦᱟᱴ ᱯᱟᱛᱟ ᱠᱷᱚᱱ᱾ ᱤᱧ ᱵᱟᱲᱟᱭ ᱜᱮᱭᱟ ᱟᱢ ᱵᱟᱢ ᱵᱟᱯᱞᱟ ᱫᱟᱲᱮᱭᱟᱜ ᱠᱟᱱᱟ, ᱚᱱᱟ ᱠᱷᱟᱹᱛᱤᱨᱮᱢ ᱨᱟᱹᱜᱤᱜ ᱠᱟᱱᱟ, ᱱᱤᱭᱟᱹ ᱠᱷᱟᱹᱛᱤᱨ᱾ ᱱᱤᱛᱚᱜ ᱫᱚ ᱤᱧ ᱵᱟᱯᱞᱟᱭᱮᱱᱟ, ᱱᱤᱛᱚᱜ ᱫᱚ ᱟᱢ ᱫᱚ ᱜᱚᱴᱟ ᱠᱚ ᱨᱚᱲ ᱢᱮᱭᱟ, ᱪᱮᱫᱟᱜ ᱥᱮ ᱟᱢᱮᱢ ᱛᱟᱦᱮᱸᱭᱮᱱᱟ ᱛᱟᱲᱟᱢ ᱜᱟᱸᱰᱮ᱾ ᱦᱮᱸ ᱜᱚ, ᱟᱢ ᱫᱟᱫᱟ ᱥᱮᱛᱟ ᱠᱚᱠᱚ ᱜᱮᱨ ᱠᱟᱫᱮᱭᱟ ᱥᱮ ᱪᱮᱫ? ᱟᱹᱛᱷᱟᱹᱲᱤ ᱜᱮ ᱨᱚᱲᱮᱫᱼᱟᱭ᱾ ᱦᱩᱭᱩᱜᱼᱟ, ᱥᱮᱛᱟ ᱠᱚᱠᱚ ᱜᱮᱨ ᱠᱟᱫᱮ, ᱚᱱᱟ ᱠᱷᱟᱹᱛᱤᱨ ᱠᱟᱛᱷᱟ ᱜᱮ ᱵᱟᱭ ᱵᱩᱡᱷᱟᱹᱣ ᱫᱟᱲᱮᱭᱟᱜ ᱠᱟᱱᱟ᱾ ᱤᱧ ᱥᱮᱛᱟ ᱠᱚ ᱜᱮᱨ ᱠᱟᱣᱫᱤᱧᱟ ᱥᱮ ᱟᱹᱵᱤᱱ ᱥᱮᱛᱟ ᱠᱚ ᱜᱮᱨ ᱠᱟᱣᱟᱫ ᱵᱤᱱᱟ? ᱱᱤᱛᱚᱜ ᱜᱮᱵᱚᱱ ᱛᱩᱞᱟᱹ ᱢᱟᱢᱞᱟᱭᱟ᱾ ᱟᱭᱳ ᱛᱟᱹᱠᱤᱱᱤᱧ ᱦᱚᱦᱚ ᱟᱹᱠᱤᱱ ᱠᱟᱱᱟ᱾ ᱦᱚᱦᱚ ᱟᱹᱠᱤᱱ ᱢᱮ, ᱦᱚᱦᱚ ᱟᱹᱠᱤᱱ ᱢᱮ᱾ ᱮᱭ ᱭᱳ, ᱦᱤᱡᱩᱜ ᱵᱤᱱ ᱥᱮ, ᱦᱮᱡ ᱞᱮᱱ ᱵᱤᱱ᱾ ᱟᱹᱵᱤᱱ ᱚᱰᱚᱠᱚᱜ ᱵᱤᱱ ᱫᱮᱞᱟ᱾ ᱧᱮᱞ ᱢᱮ ᱚᱠᱚᱭ ᱠᱚ ᱥᱟᱯᱳᱨᱴ ᱮᱫ ᱞᱟᱝᱟ᱾ ᱚᱠᱚᱭ, ᱚᱠᱚᱭ ᱱᱤᱛ ᱦᱟᱸᱜ ᱟᱢᱟᱜ ᱫᱮᱭᱟ ᱦᱟᱨᱛᱟ ᱠᱚ ᱩᱨᱮᱫ ᱛᱟᱢᱟ ᱦᱟᱸᱜ᱾ ᱧᱮᱞ ᱢᱮ, ᱠᱷᱟᱹᱞᱤ ᱵᱤᱱ ᱠᱩᱞᱤ ᱛᱮᱢ ᱵᱟᱯᱞᱟᱜ ᱠᱟᱱᱟ ᱵᱟᱝ? ᱪᱤᱠᱟᱹᱭᱮᱱᱟ? ᱮᱭ ᱭᱳ, ᱧᱮᱞ ᱢᱮ, ᱵᱟᱹᱦᱩᱭ ᱟᱹᱜᱩ ᱠᱟᱫᱮᱭᱟ, ᱵᱟᱹᱦᱩ᱾ ᱟᱹᱰᱤ ᱠᱟᱹᱣᱢᱟᱹ ᱠᱚ ᱦᱩᱭ ᱠᱟᱱᱟ᱾ ᱦᱮᱸ ᱵᱟᱝ? ᱵᱟᱹᱦᱩ ᱵᱤᱱ ᱠᱩᱞᱤ ᱛᱮ ᱵᱟᱹᱦᱩᱭ ᱟᱹᱜᱩ ᱠᱟᱫᱮᱭᱟ᱾ ᱧᱮᱞᱮ ᱵᱤᱱ᱾ ᱚᱠᱚᱭ? ᱩᱱᱤ ᱚᱠᱟ ᱠᱷᱚᱱ ᱪᱚ, ᱚᱠᱟ ᱦᱟᱴ ᱯᱟᱛᱟ ᱵᱩᱨᱩ ᱡᱟᱛᱨᱟ ᱠᱷᱚᱱᱮ ᱥᱟᱵ ᱟᱹᱜᱩ ᱠᱮᱫᱮᱭᱟ, ᱪᱮᱫ ᱦᱚᱸ ᱴᱷᱤᱠᱟᱹᱱᱟ ᱵᱟᱹᱱᱩᱜ ᱛᱟᱭᱟ, ᱦᱟᱹᱱᱤ ᱠᱚ ᱥᱟᱵ ᱟᱹᱜᱩ ᱠᱮᱫᱮᱭᱟ᱾ ᱮᱭᱟ, ᱦᱳᱭ ᱵᱟᱹᱵᱩ, ᱟᱹᱜᱩ ᱠᱟᱫᱟᱭ, ᱵᱷᱟᱹᱜᱤ ᱠᱟᱫᱟᱭ, ᱚᱱᱟ ᱫᱚ ᱪᱮᱫ ᱮᱢ ᱦᱩᱭᱩᱜ ᱠᱟᱱᱟ? ᱚᱱᱠᱟ ᱫᱚ ᱪᱤᱠᱟᱹ ᱟᱫᱚ ᱦᱩᱭᱩᱜᱼᱟ? ᱨᱮᱜᱚ ᱨᱮᱜᱚᱢ ᱦᱚᱦᱚᱭ ᱠᱟᱱ ᱟᱫᱚ? ᱭᱟ, ᱛᱤᱱᱟᱹᱜ ᱨᱟᱹᱥᱠᱟᱹ ᱛᱮ ᱦᱩᱱᱟᱹᱝ ᱮᱢ ᱦᱚᱦᱚᱣᱟᱞᱤᱧᱟᱢ, ᱵᱟᱹᱦᱩ, ᱦᱚᱯᱚᱱ ᱵᱟᱹᱵᱩ, ᱵᱟᱹᱦᱩ ᱟᱹᱜᱩ ᱠᱟᱫᱟᱭ, ᱫᱮᱞᱟ᱾ ᱚᱱᱠᱟ ᱟᱹᱣᱦᱟᱹ ᱜᱮ ᱟᱹᱜᱩ ᱞᱚᱴᱟ ᱫᱟᱜ ᱠᱚᱨᱮᱧ ᱟᱹᱜᱩ ᱛᱚᱨᱟ ᱟᱭᱳ ᱵᱟᱵᱟ ᱢᱮᱱᱟᱜ ᱠᱚᱣᱟ ᱥᱮ ᱵᱟᱹᱱᱩᱜ ᱠᱚᱣᱟ? ᱚᱠᱟ ᱨᱤᱱᱤᱡ ᱠᱟᱱᱟᱭ? ᱵᱮᱥ ᱠᱩᱲᱤ, ᱟᱵᱚ ᱥᱟᱱᱛᱟᱲ ᱠᱩᱲᱤ ᱥᱮ ᱠᱷᱟᱲᱭᱟ ᱠᱩᱲᱤ ᱥᱮ ᱪᱤᱞᱤ ᱠᱩᱲᱤ ᱠᱟᱱᱟᱭ? ᱪᱤᱠᱟᱹ? ᱭᱟ, ᱥᱟᱱᱛᱟᱲ ᱨᱮᱱ ᱜᱮ ᱠᱷᱟᱲᱭᱟ, ᱧᱮᱞ ᱢᱮᱥᱮ, ᱮᱥᱮᱞ ᱧᱚᱜ ᱜᱮ ᱧᱮᱞᱚᱜ ᱠᱟᱱᱟ, ᱩᱥᱩᱞ ᱜᱮ ᱧᱮᱞᱚᱜ ᱠᱟᱱᱟ, ᱟᱨᱦᱚᱸ ᱧᱮᱞ ᱢᱮ, ᱚᱞ ᱟᱠᱟᱫ, ᱵᱟ, ᱵᱟ, ᱚᱞ ᱟᱠᱟᱫ᱾ ᱟᱹᱰᱤ ᱜᱟᱱ ᱚᱞ ᱟᱠᱟᱫ, ᱟᱹᱰᱤ ᱜᱟᱱ᱾ ᱚᱲᱟᱜ ᱫᱚ ᱠᱟᱢ ᱠᱟᱡᱽ ᱫᱟᱲᱮᱭᱟᱜᱼᱟ ᱥᱮ? ᱭᱟ, ᱪᱤᱠᱟᱹ ᱠᱟᱱᱟ? ᱚᱞᱚᱜ ᱠᱩᱲᱤ ᱫᱚ ᱵᱟᱠᱚ ᱠᱟᱢ ᱠᱟᱡᱽ ᱫᱟᱲᱮᱭᱟᱜᱼᱟ᱾ ᱟᱢ ᱢᱤᱫᱴᱤᱡ ᱯᱩᱴᱟᱹᱱᱤᱭᱟ, ᱱᱩᱭ ᱢᱤᱫᱴᱤᱡ, ᱟᱢ ᱫᱚ, ᱭᱳ, ᱟᱹᱵᱤᱱ ᱟᱞᱚᱵᱤᱱ ᱪᱤᱱᱛᱟᱹᱜᱼᱟ, ᱟᱢᱤᱧ ᱫᱚᱦᱚ ᱠᱮᱫ ᱢᱮ ᱫᱚ, ᱟᱢ ᱛᱤᱧ ᱦᱚᱧ ᱟᱹᱜᱩ ᱠᱮᱫ ᱢᱮ, ᱭᱟ, ᱟᱺᱜᱤᱨ ᱠᱟᱛᱮ ᱜᱤᱧ ᱟᱹᱜᱩ ᱠᱟᱜ ᱢᱮ ᱫᱚ, ᱟᱢ ᱫᱚ ᱪᱮᱫ ᱞᱮᱠᱟ ᱠᱚ ᱢᱮᱱᱟ? ᱤᱧ ᱫᱚ, ᱤᱧ ᱢᱤᱱᱟᱹᱧ ᱜᱮᱭᱟ, ᱮᱱᱛᱮ ᱨᱮᱦᱚᱸ ᱱᱚᱣᱟ ᱵᱟᱯᱞᱟ᱾ ᱭᱟ, ᱟᱢ ᱫᱚ ᱵᱟᱢ ᱵᱟᱯᱞᱟ ᱫᱟᱲᱮᱭᱟᱜ ᱠᱟᱱᱟ, ᱵᱟᱢ ᱵᱟᱯᱞᱟ ᱫᱟᱲᱮᱭᱟᱜ ᱠᱟᱱᱟ᱾ ᱚᱱᱟ ᱠᱷᱟᱹᱛᱤᱨ ᱪᱮᱫ ᱤᱧ ᱨᱚᱲ ᱟᱠᱟᱫ ᱢᱮ? ᱱᱤᱛᱚᱜ ᱚᱱᱠᱟ ᱠᱟᱛᱷᱟ ᱫᱚ ᱵᱟᱝ, ᱤᱧ ᱵᱟᱯᱞᱟ ᱠᱟᱱᱟ, ᱩᱱᱤ ᱫᱚ ᱦᱳᱭᱟ ᱟᱫᱚ᱾ ᱟᱹᱵᱤᱱᱟᱜ ᱤᱡᱽᱡᱚᱛ ᱥᱚᱱᱢᱟᱱ ᱧᱮᱞ ᱠᱷᱟᱹᱛᱤᱨ ᱤᱧ ᱵᱟᱹᱧ ᱵᱟᱯᱞᱟᱜ ᱠᱟᱱᱟ᱾ ᱟᱹᱵᱤᱱ ᱢᱚᱱ ᱠᱩᱥᱤ ᱛᱮᱵᱤᱱ ᱵᱟᱯᱞᱟᱭᱤᱧᱟ ᱛᱤᱱ ᱪᱚᱨᱚᱠ, ᱟᱨ ᱤᱧ ᱢᱚᱱᱮ ᱛᱤᱧ ᱟᱹᱜᱩᱭᱟ ᱚᱠᱟ ᱞᱮᱠᱟ? ᱴᱷᱤᱠ ᱜᱮ ᱞᱟᱹᱭ ᱠᱮᱜᱼᱟ ᱵᱟᱹᱵᱩ ᱫᱚ᱾ ᱪᱮᱫ ᱴᱷᱤᱠ ᱜᱮ ᱞᱟᱹᱭ ᱠᱮᱜᱼᱟ? ᱪᱮᱫ ᱴᱷᱤᱠ ᱜᱮ ᱞᱟᱹᱭ ᱠᱮᱜᱼᱟ? ᱟᱵᱚᱣᱟᱜ ᱤᱡᱽᱡᱚᱛ ᱫᱚ ᱵᱟᱹᱪᱩᱜ ᱟᱱᱟ, ᱵᱟᱝᱟ, ᱥᱚᱢᱟᱡᱽ ᱫᱚ ᱵᱟᱹᱪᱩᱜ ᱟᱱᱟ᱾ ᱪᱮᱫ ᱤᱡᱽᱡᱚᱛ? ᱤᱧ ᱴᱷᱤᱠ ᱜᱮ ᱞᱟᱹᱭ, ᱩᱱᱤ ᱫᱚ ᱵᱟᱯᱞᱟᱭᱮᱱ ᱠᱷᱟᱹᱛᱤᱨ ᱭᱟ, ᱵᱟᱭ ᱩᱱᱤ ᱦᱩᱭᱩᱜᱼᱟ᱾ ᱵᱟᱯᱞᱟᱭᱮᱱ ᱠᱷᱟᱹᱛᱤᱨ ᱚᱱᱟ ᱫᱚ ᱤᱡᱽᱡᱚᱛ ᱫᱚ ᱤᱭᱟᱹ ᱜᱮ ᱛᱟᱢ᱾ ᱮᱭᱟ ᱵᱟᱝᱠᱷᱟᱱ ᱱᱚᱣᱟ ᱚᱲᱟᱜ ᱛᱮ ᱵᱟᱹᱦᱩ ᱜᱮ ᱵᱟᱠᱚ ᱦᱤᱡᱩᱜ ᱠᱟᱱᱟ, ᱚᱱᱟ ᱫᱚ ᱢᱟᱱᱮ ᱦᱤᱡᱩᱜ ᱜᱮᱭᱟ ᱠᱚ, ᱦᱤᱡᱩᱜ ᱜᱮᱭᱟ ᱠᱚ, ᱦᱤᱡᱩᱜ ᱜᱮᱭᱟ ᱠᱚ᱾ ᱟᱫᱚ ᱛᱤᱥ ᱦᱚᱸ ᱠᱚ ᱦᱤᱡᱩᱜᱼᱟ? ᱵᱟᱝᱟ, ᱦᱤᱡᱩᱜ ᱜᱮᱭᱟ ᱠᱚ᱾ ᱟᱞᱚᱵᱤᱱ ᱯᱷᱩᱴᱟᱹᱣ ᱤᱧ ᱥᱟᱞᱟᱜ᱾ ᱚᱱᱠᱟ ᱠᱷᱟᱱ ᱫᱚ ᱟᱢ ᱪᱮᱫ ᱮᱢ ᱛᱟᱦᱮᱱᱟ? ᱟᱢ ᱦᱚᱸ ᱵᱟᱢ ᱫᱟᱹᱲ ᱨᱩᱣᱟᱹᱲ ᱞᱮᱱᱟ᱾ ᱤᱭᱟᱹ, ᱤᱧ ᱦᱚᱸ ᱟᱺᱜᱤᱨ ᱟᱛᱮᱧ ᱟᱹᱜᱩ ᱠᱟᱜ ᱢᱮ᱾ ᱟᱢ ᱪᱮᱫᱟᱜ ᱮᱢ ᱛᱟᱦᱮᱱᱟ? ᱫᱚᱦᱚ ᱠᱟᱜ ᱢᱮ ᱛᱟᱠᱚ᱾ ᱤᱧ ᱵᱟᱵᱟ ᱛᱟᱠᱚ᱾ ᱟᱸᱡᱚᱢ ᱦᱩᱭᱩᱜᱼᱟ ᱥᱮ? ᱠᱟᱛᱷᱟ ᱠᱚ ᱵᱟᱝ ᱟᱸᱡᱚᱢ ᱵᱟᱝ ᱯᱮ ᱵᱩᱡᱷᱟᱹᱣ, ᱤᱧ ᱛᱟᱲᱟᱢ ᱜᱟᱹᱰᱤᱧ ᱛᱟᱦᱮᱱ ᱠᱟᱱ ᱫᱚ ᱵᱟᱝ᱾ ᱱᱚᱣᱟ ᱫᱚ ᱦᱚᱯᱚᱱ ᱵᱟᱹᱵᱩ ᱫᱚ ᱵᱮᱥᱟᱜ ᱫᱚ ᱵᱟᱭ ᱠᱟᱹᱢᱤ ᱠᱟᱜᱼᱟ᱾ ᱵᱮᱥᱟᱜ ᱠᱟᱹᱢᱤ ᱠᱟᱜᱼᱟ, ᱪᱤᱠᱟᱹᱛᱮ ᱵᱮᱥᱟᱜ ᱠᱟᱹᱢᱤ ᱠᱟᱜᱼᱟ? ᱢᱟᱨᱟᱝ ᱵᱟᱹᱵᱩ ᱤᱭᱟᱹ, ᱩᱱᱤ ᱛᱟᱦᱮᱸ ᱛᱮᱞᱮ ᱵᱟᱯᱞᱟ ᱟᱠᱟᱱᱟ, ᱚᱱᱟᱛᱮ ᱵᱮᱥᱟᱜ ᱠᱟᱹᱢᱤ ᱠᱟᱜᱼᱟ᱾ ᱩᱱᱤ ᱵᱟᱭ ᱞᱚᱜᱚᱱᱚᱜ ᱠᱟᱱᱟ, ᱵᱮᱥᱟᱜ ᱠᱟᱹᱢᱤ ᱠᱟᱜᱼᱟ, ᱵᱮᱥᱟᱜ ᱠᱟᱹᱢᱤ ᱠᱟᱜᱼᱟ, ᱵᱮᱥᱟᱜ ᱠᱟᱹᱢᱤ ᱠᱟᱜᱼᱟ᱾ ᱛᱷᱤᱨᱚᱜ ᱵᱤᱱ, ᱦᱟᱯᱮ, ᱛᱷᱤᱨ ᱞᱮᱱ ᱵᱤᱱ, ᱛᱷᱤᱨ ᱞᱮᱱ ᱵᱤᱱ᱾ ᱪᱮᱫ ᱮᱢ ᱛᱷᱤᱨᱚᱜᱼᱟ? ᱟᱹᱵᱤᱱ ᱫᱚ ᱱᱚᱰᱮ ᱥᱚᱢᱟᱫᱷᱟᱱ ᱵᱤᱱ ᱦᱮᱡ ᱟᱠᱟᱱᱟ ᱥᱮ ᱟᱨᱦᱚᱸ ᱟᱹᱵᱤᱱ ᱜᱮᱵᱤᱱ ᱠᱷᱟᱹᱯᱟᱹᱨᱤᱜ ᱠᱟᱱᱟ? ᱟᱫᱚ ᱵᱟᱹᱞᱤᱧ ᱠᱷᱟᱹᱯᱟᱹᱨᱤᱜᱼᱟ, ᱭᱟ, ᱟᱢ ᱜᱮᱢ ᱢᱟᱸᱜᱟᱣᱮᱫ, ᱚᱱᱟ ᱠᱷᱟᱹᱛᱤᱨ ᱮ ᱠᱷᱟᱹᱯᱟᱹᱨᱤᱭᱟᱜ ᱠᱟᱱ᱾ ᱦᱟᱨ ᱢᱟᱱ ᱞᱮ ᱡᱷᱚᱜᱽᱲᱟ ᱥᱮᱥ᱾ ᱴᱷᱤᱠ ᱜᱮᱭᱟ ᱛᱚᱵᱮ, ᱤᱧ ᱜᱮ ᱦᱟᱨᱤᱧ ᱢᱟᱱᱟᱜ ᱜᱮ, ᱤᱧ ᱜᱤᱧ ᱵᱷᱩᱞ ᱠᱟᱜᱼᱟ, ᱟᱯᱮ ᱫᱚ ᱡᱚᱛᱚᱱᱟᱜ ᱴᱷᱤᱠ ᱜᱮᱯᱮ ᱠᱟᱹᱢᱤ ᱠᱟᱜᱼᱟ᱾ ᱴᱷᱤᱠ ᱜᱮᱭᱟ, ᱵᱮᱥ ᱨᱮ ᱛᱟᱦᱮᱱ ᱯᱮ, ᱴᱷᱤᱠ ᱜᱮᱭᱟ᱾ ᱟᱪᱪᱷᱟ, ᱴᱷᱤᱠ ᱜᱮᱭᱟ, ᱮ ᱵᱟᱹᱵᱩ, ᱩᱱᱤᱭᱟᱜ ᱠᱟᱛᱷᱟ ᱫᱚ ᱟᱞᱚᱢ, ᱮ ᱵᱟᱹᱵᱩ, ᱩᱱᱤ ᱦᱚᱧᱦᱟᱨ ᱢᱮᱭᱟᱜ ᱠᱟᱛᱷᱟ ᱫᱚ ᱟᱞᱚᱢ ᱞᱩᱛᱩᱨᱟᱜᱼᱟ ᱥᱮ, ᱩᱱᱤ ᱫᱚᱭ ᱤᱱᱠᱟᱹᱱ ᱜᱮᱭᱟ, ᱩᱱᱤᱭᱟᱜ ᱠᱟᱛᱷᱟ ᱫᱚ ᱪᱟᱞᱟᱜ᱾ ᱮ ᱵᱩᱰᱷᱤ, ᱭᱟ ᱟᱸᱡᱚᱢ ᱢᱮ, ᱰᱷᱤᱝᱠᱤ ᱫᱚ ᱡᱟᱦᱟᱸ ᱛᱤᱱᱟᱹᱜ ᱯᱷᱟᱸᱫᱟ ᱨᱮᱦᱚᱸ ᱥᱮ ᱠᱟᱺᱰᱤ ᱨᱮᱜᱮ ᱧᱩᱨᱩᱜᱼᱟ᱾ ᱚᱱᱟ ᱫᱚ ᱤᱱᱠᱟ ᱫᱚ ᱦᱩᱭᱩᱜ ᱜᱮᱭᱟ, ᱟᱢ ᱚᱱᱟ ᱟᱞᱚᱢ ᱠᱟᱹᱦᱤᱥ ᱛᱟᱢᱟ᱾ ᱱᱩᱭ ᱛᱮᱜᱮ ᱞᱟᱝ ᱵᱟᱹᱦᱩᱜᱼᱟ, ᱟᱢ ᱡᱟᱹᱥᱛᱤ ᱟᱞᱚᱢ ᱟᱹᱲᱤᱥᱟ᱾ ᱱᱩᱠᱤᱱ ᱱᱚᱰᱮ ᱯᱟᱨᱠᱚᱢ ᱨᱮᱠᱤᱱ ᱫᱩᱲᱩᱵ ᱦᱟᱛᱟᱲᱚᱜ ᱠᱟᱱᱟ, ᱟᱢ ᱪᱟᱞᱟᱜ ᱢᱮ, ᱛᱷᱟᱹᱨᱤ ᱠᱚ, ᱞᱚᱴᱟ ᱠᱚ, ᱫᱟᱜ ᱠᱚ ᱟᱹᱜᱩ ᱛᱚᱨᱟᱭ ᱛᱮ ᱟᱹᱨᱩᱵ ᱠᱷᱟᱹᱲ ᱠᱤᱱ ᱢᱮ᱾ ᱤᱧᱤᱧ ᱪᱟᱞᱟᱜ ᱠᱟᱱᱟ ᱟᱹᱛᱩ ᱢᱚᱬᱮ ᱦᱚᱲ ᱴᱷᱮᱱ᱾ ᱫᱮᱞᱟ ᱜᱚ, ᱫᱮᱞᱟ᱾ ᱦᱳᱭ, ᱫᱮᱞᱟ, ᱫᱮᱞᱟ᱾ ᱫᱮᱞᱟ᱾ ᱦᱟᱯᱮ, ᱤᱧ ᱦᱚᱸ ᱟᱹᱛᱩ ᱢᱚᱬᱮ ᱦᱚᱲ ᱴᱷᱮᱱᱤᱧ ᱪᱟᱞᱟᱣ ᱞᱮᱱ ᱜᱮ᱾ ᱵᱟᱹᱦᱩᱭᱟ, ᱱᱚᱣᱟ ᱫᱚ ᱪᱮᱫ ᱵᱮᱱ ᱪᱤᱠᱟᱹᱭᱮᱫᱟ? ᱪᱮᱫ ᱞᱤᱧ ᱪᱤᱠᱟᱹᱭᱟ? ᱟᱹᱵᱤᱱ ᱜᱮᱵᱤᱱ ᱜᱷᱮᱨᱟᱣ ᱟᱠᱟᱫ ᱞᱤᱧ᱾ ᱟᱹᱞᱤᱧ ᱞᱤᱧ ᱜᱷᱮᱨᱟᱣᱮᱫ ᱵᱤᱱᱟ? ᱦᱳᱭ᱾ ᱟᱹᱵᱤᱱ ᱜᱮᱵᱤᱱ ᱜᱷᱮᱨᱟᱣᱮᱫ ᱞᱤᱧᱟ ᱥᱮ ᱟᱹᱞᱤᱧ ᱞᱤᱧ ᱜᱷᱮᱨᱟᱣᱮᱫ ᱵᱤᱱᱟ? ᱵᱟᱝᱟ, ᱟᱹᱵᱤᱱ ᱜᱮ᱾ ᱴᱷᱤᱠᱟᱹ ᱫᱟᱲᱮᱭᱟᱜ ᱠᱟᱹᱱᱟᱹᱧ, ᱴᱷᱤᱠᱟᱹ ᱫᱟᱲᱮᱭᱟᱜ ᱠᱟᱹᱱᱟᱹᱧ᱾ ᱡᱟᱦᱟᱸ ᱛᱤᱥ ᱦᱤᱞᱳᱜ ᱠᱷᱚᱡ ᱟᱹᱵᱤᱱ ᱱᱚᱣᱟ ᱚᱲᱟᱜ ᱛᱮᱵᱤᱱ ᱦᱮᱡ ᱟᱠᱟᱱᱟ, ᱤᱱ ᱦᱤᱞᱳᱜ ᱠᱷᱚᱡ ᱤᱧᱟᱹᱜ ᱥᱟᱱᱛᱤ ᱜᱮ ᱚᱴᱟᱝ ᱟᱠᱟᱱᱟ᱾ ᱱᱤᱛᱚᱜ ᱮᱢ ᱴᱷᱤᱠᱟᱹ ᱠᱮᱜᱼᱟ ᱛᱚ ᱪᱮᱫ ᱠᱷᱟᱹᱛᱤᱨ ᱤᱧ ᱦᱮᱡ ᱟᱠᱟᱱᱟ ᱱᱚᱣᱟ ᱚᱲᱟᱜ ᱛᱮ? ᱴᱷᱤᱠᱟᱹ ᱫᱟᱲᱮᱭᱟᱜ ᱠᱟᱹᱱᱟᱹᱧ ᱵᱷᱟᱜᱮ ᱴᱷᱤᱠ᱾ ᱮ ᱜᱚ, ᱜᱚ, ᱟᱸᱡᱚᱢ ᱢᱮᱥᱮ ᱤᱧᱟᱹᱜ ᱠᱟᱛᱷᱟ᱾ ᱦᱮᱡ ᱞᱮᱱ ᱢᱮ ᱱᱚᱰᱮ᱾ ᱟᱸᱡᱚᱢᱮᱜ ᱟᱢ ᱥᱮ ᱚᱠᱟᱭᱮᱱᱟᱢ ᱨᱮᱰᱮᱫ ᱮᱱᱟ? ᱞᱚᱜᱚᱱ ᱦᱤᱡᱩᱜ ᱢᱮ᱾ ᱮ ᱜᱚ, ᱚᱰᱚᱠᱚᱜ ᱠᱟᱱᱟᱢ ᱥᱮ? ᱪᱮᱫ ᱚᱱᱠᱟ ᱫᱚᱢ ᱦᱩᱨᱤ ᱟᱠᱟᱜᱼᱟ? ᱪᱮᱫ ᱤᱧ ᱦᱩᱨᱤ ᱟᱠᱟᱜᱼᱟ? ᱦᱚᱸ? ᱮ ᱜᱚ, ᱤᱧ ᱫᱚ ᱟᱫᱚ ᱱᱚᱰᱮ ᱫᱚ ᱢᱤᱫ ᱱᱚᱰᱮ ᱠᱷᱚᱱ ᱵᱟᱹᱧ ᱛᱟᱦᱮᱱᱟ᱾ ᱪᱚᱞᱚ, ᱤᱧ ᱫᱚ ᱟᱞᱮ ᱚᱲᱟᱜ ᱛᱮ ᱤᱫᱤᱧ ᱢᱮ᱾ ᱭᱟ, ᱪᱮᱫ ᱪᱤᱠᱟᱹ ᱠᱟᱱᱟ? ᱞᱟᱹᱭᱟᱹᱧᱟᱢ ᱛᱚ᱾ ᱪᱮᱫ ᱪᱤᱠᱟᱹ ᱠᱟᱱᱟ ᱵᱟᱢ ᱵᱟᱲᱟᱭᱟ ᱥᱮ ᱵᱟᱲᱟᱭ ᱛᱩᱞᱩᱡ ᱜᱮᱢ ᱠᱟᱛᱷᱟᱜ ᱠᱟᱱᱟ? ᱚᱦᱚ, ᱟᱢ ᱢᱟ ᱛᱩᱯᱩᱱᱮᱢ ᱪᱟᱞᱟᱣ ᱞᱮᱱᱟ, ᱪᱮᱫ ᱫᱟᱜ ᱟᱸᱡᱮᱫ ᱮᱱᱟ? ᱵᱟᱝᱟ, ᱫᱟᱜ ᱠᱚᱫᱚ ᱵᱟᱝ ᱟᱸᱡᱮᱫ ᱟᱠᱟᱱᱟ᱾ ᱟᱢ ᱫᱟᱫᱟ ᱱᱚᱝᱠᱟᱱᱟ ᱢᱮᱱᱛᱮ ᱤᱧ ᱫᱚ ᱵᱟᱹᱧ ᱵᱟᱲᱟᱭ ᱞᱮᱫ ᱛᱟᱦᱮᱸᱫ᱾ ᱡᱩᱫᱤᱧ ᱵᱟᱲᱟᱭ ᱞᱮᱠᱷᱟᱱ ᱢᱟᱲᱟᱝ ᱨᱮ ᱵᱟᱹᱧ ᱦᱮᱡ ᱠᱚᱜᱼᱟ ᱟᱢ ᱥᱟᱞᱟᱜ ᱫᱚ᱾ ᱭᱟ, ᱥᱤᱫᱷᱟᱹ ᱥᱤᱫᱷᱟᱹ ᱞᱟᱹᱭ ᱢᱮ, ᱪᱮᱫ ᱪᱤᱠᱟᱹ ᱠᱟᱱᱟ? ᱟᱢ ᱫᱟᱫᱟ ᱤᱧ ᱛᱩᱯᱩᱱ ᱡᱚᱠᱷᱟᱡ ᱪᱮᱫᱟᱜ ᱮ ᱠᱚᱭᱚᱜ ᱤᱧ ᱠᱟᱱᱟ ᱫᱤᱱᱟᱹᱢ ᱦᱤᱞᱳᱜ ᱜᱮ? ᱮ, ᱪᱮᱫ ᱤᱧ ᱫᱟᱫᱟ ᱚᱱᱠᱟᱱ ᱠᱟᱱᱟ? ᱦᱳᱭ, ᱱᱚᱝᱠᱟᱱ ᱠᱟᱱᱟᱭ᱾ ᱫᱟᱫᱟ, ᱫᱟᱫᱟ, ᱚᱠᱟᱭᱮᱱᱟᱢ? ᱦᱮᱡ ᱞᱮᱢ ᱥᱮ᱾ ᱦᱚᱦᱚ ᱚᱰᱚᱠᱮᱢ ᱟᱨ ᱞᱟᱹᱭᱟᱭ ᱢᱮ ᱪᱮᱫ ᱠᱷᱟᱹᱛᱤᱨ ᱱᱚᱝᱠᱟ ᱫᱤᱱᱟᱹᱢ ᱜᱮ ᱠᱚᱭᱚᱜ ᱠᱟᱹᱧ ᱠᱟᱱᱟ᱾ ᱫᱟᱫᱟ, ᱚᱠᱟᱭᱮᱱᱟᱢ ᱭᱟ? ᱦᱮᱡ ᱞᱮᱢ᱾ ᱭᱟ ᱵᱟᱹᱵᱩ, ᱟᱹᱰᱤ ᱢᱟᱨᱟᱝ ᱢᱟᱨᱟᱝ ᱢᱚᱪᱟ ᱛᱮᱢ ᱦᱚᱦᱚ ᱟᱹᱫᱤᱧ ᱫᱚ, ᱪᱮᱫ ᱪᱤᱠᱟᱹ ᱟᱠᱟᱱᱟ? ᱪᱮᱫ ᱪᱤᱠᱟᱹ ᱟᱠᱟᱱᱟ? ᱵᱟᱹᱦᱩ ᱡᱟᱦᱟᱸ ᱠᱟᱛᱷᱟᱭ ᱞᱟᱹᱭᱟ, ᱚᱱᱟ ᱪᱮᱫ ᱥᱟᱹᱨᱤ ᱠᱟᱛᱷᱟ ᱠᱟᱱᱟ? ᱵᱟᱹᱦᱩ ᱪᱮᱫ ᱠᱟᱛᱷᱟᱭ ᱢᱮᱱ ᱠᱮᱫᱟ? ᱪᱮᱫ ᱪᱤᱠᱟᱹ ᱟᱠᱟᱱᱟ ᱵᱟᱹᱵᱤᱱ ᱵᱟᱲᱟᱭᱟ ᱥᱮ ᱵᱟᱲᱟᱭ ᱠᱟᱛᱮ ᱜᱮᱵᱤᱱ ᱠᱟᱛᱷᱟᱜ ᱠᱟᱱᱟ? ᱪᱷᱤ ᱫᱟᱫᱟ ᱪᱷᱤ, ᱟᱢ ᱫᱚᱢ ᱱᱚᱝᱠᱟᱱᱟ? ᱤᱧᱤᱡ ᱢᱟᱭᱟᱢ ᱦᱟᱹᱴᱤᱧ ᱵᱚᱭᱦᱟ ᱞᱟᱹᱭ ᱦᱚᱸ ᱞᱟᱡᱟᱣ ᱜᱤᱧ ᱵᱩᱡᱷᱟᱹᱣᱮᱫᱼᱟ᱾ ᱵᱟᱝᱟ ᱭᱟ ᱵᱟᱹᱵᱩ, ᱵᱟᱝᱟ, ᱟᱞᱚᱢ ᱞᱟᱡᱟᱜᱼᱟ᱾ ᱤᱧᱤᱧ ᱴᱷᱤᱠᱟᱹ ᱫᱟᱲᱮᱭᱟᱜ ᱠᱟᱱᱟ ᱱᱚᱰᱮ ᱟᱹᱰᱤ ᱢᱟᱨᱟᱝ ᱤᱧ ᱵᱷᱩᱞ ᱠᱟᱜᱼᱟ᱾ ᱪᱮᱫᱟᱜ ᱥᱮ ᱡᱩᱫᱤᱧ ᱞᱟᱹᱭᱮᱜᱼᱟ ᱤᱧ ᱵᱟᱹᱧ ᱵᱷᱩᱞ ᱠᱟᱜᱼᱟ, ᱮᱱᱛᱮ ᱨᱮᱦᱚᱸ ᱤᱧ ᱫᱚ ᱵᱷᱩᱞ ᱜᱮ ᱦᱟᱸᱜ ᱯᱮ ᱢᱤᱛᱟᱹᱧᱟ᱾ ᱟᱫᱚ ᱪᱮᱫ ᱤᱧ ᱪᱤᱠᱟᱹᱭᱟ? ᱵᱷᱩᱞ ᱦᱩᱭ ᱠᱟᱜ ᱟᱹᱧ, ᱪᱮᱫ ᱥᱟᱹᱥᱛᱤ ᱮᱢ ᱥᱟᱱᱟᱭᱮᱫ ᱢᱮᱭᱟ ᱮᱢᱟᱹᱧ ᱢᱮ᱾ ᱫᱟᱫᱟ, ᱱᱚᱝᱠᱟ ᱠᱟᱹᱢᱤ ᱠᱟᱛᱮ ᱟᱨᱦᱚᱸ ᱱᱚᱣᱟ ᱠᱟᱛᱷᱟ ᱞᱟᱹᱭ ᱞᱟᱡᱟᱣ ᱵᱟᱢ ᱵᱩᱡᱷᱟᱹᱣᱮᱫᱼᱟ? ᱫᱟᱫᱟ, ᱵᱮᱥ ᱵᱮᱥ ᱛᱤᱧ ᱞᱟᱹᱭᱟᱢ ᱠᱟᱱᱟ, ᱱᱚᱣᱟ ᱚᱲᱟᱜ ᱠᱷᱚᱱ ᱩᱰᱩᱠ ᱥᱮᱱᱚᱜ ᱢᱮ, ᱟᱨ ᱵᱟᱠᱷᱟᱱ ᱤᱧ ᱵᱟᱫᱷᱭᱚ ᱵᱟᱹᱦᱩ ᱤᱫᱤ ᱠᱟᱛᱮ ᱱᱚᱣᱟ ᱚᱲᱟᱜ ᱠᱷᱚᱱ ᱤᱧ ᱜᱮ ᱩᱰᱩᱠ ᱥᱮᱱᱚᱜᱼᱟ᱾ ᱵᱟᱝᱟ, ᱵᱟᱝᱟ ᱭᱟ ᱵᱟᱹᱵᱩ, ᱟᱹᱵᱤᱱ ᱫᱚ ᱟᱞᱚᱵᱤᱱ ᱚᱰᱚᱠ ᱥᱮᱱᱚᱜᱼᱟ ᱱᱚᱣᱟ ᱚᱲᱟᱜ ᱠᱷᱚᱱ᱾ ᱡᱩᱫᱤ ᱱᱚᱣᱟ ᱚᱲᱟᱜ ᱠᱷᱚᱱ ᱡᱟᱦᱟᱸᱭ ᱚᱰᱚᱠ ᱥᱮᱱᱚᱜᱼᱟᱭ, ᱩᱱᱤ ᱚᱵᱷᱟᱜᱤ ᱢᱟᱹᱱᱢᱤ ᱫᱚᱭ ᱦᱩᱭᱩᱜ ᱠᱟᱱᱟ ᱤᱧ᱾ ᱤᱧ ᱜᱮ ᱱᱚᱣᱟ ᱚᱲᱟᱜ ᱠᱷᱚᱱᱤᱧ ᱚᱰᱚᱠ ᱥᱮᱱᱚᱜ ᱠᱟᱱᱟ, ᱤᱧ ᱜᱮ ᱚᱲᱟᱜ ᱠᱷᱚᱱᱤᱧ ᱚᱰᱚᱠ ᱥᱮᱱᱚᱜ ᱠᱟᱱᱟ᱾ ᱮ ᱜᱚ, ᱱᱩᱭ ᱫᱚ ᱛᱟᱭᱟᱱ ᱨᱟᱜ ᱮ ᱨᱟᱜᱮᱜᱼᱟ, ᱱᱩᱭᱟᱜ ᱨᱟᱜ ᱛᱮᱫᱚ ᱟᱞᱚᱢ ᱤᱢᱳᱥᱚᱱᱟᱞᱚᱜᱼᱟ᱾ ᱟᱨ ᱟᱭᱳ ᱵᱟᱵᱟ ᱛᱟᱹᱠᱤᱱ ᱦᱚᱦᱚ ᱟᱹᱠᱤᱱ ᱢᱮ, ᱱᱩᱭ ᱫᱚ ᱡᱷᱚᱛᱚ ᱦᱚᱲ ᱛᱮᱵᱚ ᱞᱟᱜᱟ ᱚᱰᱚᱠᱮᱭᱟ᱾ ᱴᱷᱤᱠ ᱜᱮᱭᱟ᱾ ᱵᱟᱵᱟ, ᱵᱟᱵᱟ, ᱚᱠᱟᱭ ᱱᱟᱵᱤᱱ? ᱦᱮᱡ ᱞᱮᱱ ᱵᱤᱱ ᱥᱮ᱾ ᱮ ᱵᱟᱹᱵᱩ, ᱟᱨᱦᱚᱸ ᱪᱮᱫ ᱫᱚ ᱵᱟᱝ ᱜᱟᱱ ᱞᱮᱱ ᱛᱮ ᱟᱨᱦᱚᱸ ᱠᱚ ᱦᱩᱨᱤ ᱟᱠᱟᱫ ᱦᱮ? ᱭᱟ, ᱪᱮᱫ ᱪᱤᱠᱟᱹ ᱟᱠᱟᱱᱟ? ᱪᱮᱫ ᱵᱟ ᱪᱤᱠᱟᱹ ᱟᱠᱟᱱᱟ? ᱫᱟᱫᱟ ᱫᱤᱱ ᱜᱮ ᱵᱟᱹᱦᱩ ᱛᱩᱯᱩᱱ ᱡᱚᱠᱷᱟᱡ ᱠᱚᱭᱚᱜ ᱟᱭ ᱠᱟᱱᱟ᱾ ᱦᱳᱭ ᱵᱟ, ᱫᱤᱱ ᱜᱮ ᱠᱚᱭᱚᱜ ᱟᱹᱧ ᱠᱟᱱᱟ, ᱢᱤᱫ ᱫᱤᱱ ᱥᱩᱢᱩᱝ ᱫᱚ ᱵᱟᱝᱟ᱾ ᱪᱮᱫ? ᱦᱮᱸ ᱵᱟᱹᱵᱩ, ᱭᱟ, ᱪᱮᱫ ᱠᱤᱱ ᱞᱟᱹᱭᱮᱫ ᱫᱚ ᱦᱚᱯᱚᱱ ᱟᱨ ᱵᱟᱹᱦᱩ, ᱪᱮᱫ ᱚᱱᱟ ᱫᱚ ᱥᱟᱹᱨᱤ? ᱪᱮᱫ? ᱢᱟᱨᱟᱝ ᱜᱮ ᱱᱚᱝᱠᱟᱭ ᱠᱟᱹᱢᱤ ᱜᱮᱭᱟ? ᱟᱨ ᱵᱟᱝᱠᱷᱟᱱ ᱫᱚ ᱩᱱᱤ ᱫᱚ ᱛᱮᱦᱮᱧ ᱫᱟᱞ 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 ᱜᱚᱡᱮ᱾ ᱵᱟᱝᱟ, ᱵᱟᱝᱟ᱾